বিজেপিকে প্রত্যাখ্যান করে আগামী 23শে এপ্রিল হাতের উপর জোড়া ফুল চিহ্নে ᱵᱟᱨ ᱯᱮ ᱫᱤᱱ ᱵᱟᱫ ᱪᱩᱱᱟᱣ ᱠᱟᱱ ᱛᱟᱯᱮᱭᱟ, ᱡᱟᱦᱟᱸ ᱛᱤᱱᱟᱹᱜ ᱦᱚᱲ ᱥᱮᱴᱮᱨ ᱨᱮᱭᱟᱜ ᱠᱟᱛᱷᱟ ᱢᱮᱱᱟᱜ ᱛᱟᱞᱮᱭᱟ, ᱥᱮᱴᱮᱨ ᱫᱟᱲᱮ ᱠᱟᱱᱟ᱾ ᱚᱱᱟᱛᱮ ᱛᱷᱚᱲᱟ ᱜᱟᱱ ᱱᱤᱭᱟᱹ ᱵᱟᱨ ᱟᱹᱛᱩ ᱦᱚᱲ ᱠᱚ ᱛᱷᱚᱲᱟ ᱡᱟᱨᱣᱟ ᱠᱚ᱾ ᱟᱵᱚᱣᱟᱜ ᱱᱚᱣᱟ ᱵᱷᱟᱨᱚᱛ ᱵᱚᱨᱥᱚ ᱨᱮ ᱤᱝᱨᱮᱡᱽ ᱫᱟᱲᱮ ᱯᱟᱛᱟᱱ ᱛᱮ ᱵᱮᱵᱽᱥᱟ ᱠᱚ ᱦᱮᱡ ᱠᱟᱱᱟ᱾ ᱵᱮᱵᱽᱥᱟ ᱦᱮᱡ ᱠᱟᱛᱮ ᱵᱷᱟᱨᱚᱛ ᱵᱚᱨᱥᱚ ᱨᱟᱡᱽ ᱥᱤᱝᱦᱟᱥᱚᱱ ᱮ ᱫᱩᱲᱩᱵ ᱠᱟᱜ, ᱫᱩᱲᱩᱵ ᱠᱟᱛᱮ 200 ᱵᱚᱪᱷᱚᱨ ᱚᱠᱟ, 200 ᱵᱚᱪᱷᱚᱨ ᱠᱚ ᱨᱟᱡᱚᱛᱛᱚ ᱞᱮᱫᱟ᱾ ᱩᱱ ᱥᱚᱢᱚᱭ ᱨᱮᱱᱟᱜ ᱚᱱᱚᱬᱦᱮ আমি আবৃত্তি করব আদিবাসী ভাষায়। ভারতবর্ষে ইংরেজ এসেছিল দাড়ি ফুলের ব্যবসা করতে, যে ভারতবর্ষে সিংহাসনে বসে 200 বছর রাজত্ব দেওয়া, ওই সময়ের আবৃত্তি। তার আগে একটা আমি আদিবাসী গান করব। ᱡᱷᱟᱲᱠᱷᱚᱸᱰ ᱯᱚᱱᱚᱛ ᱨᱮ ᱢᱮᱱᱟᱜ ᱵᱷᱟᱜᱚᱞᱯᱩᱨ ᱡᱮᱞᱟ ᱨᱮ ᱡᱟᱱᱟᱢ ᱞᱮᱱᱟᱭ ᱛᱤᱞᱠᱟᱹ ᱢᱟᱹᱡᱷᱤ᱾ ᱵᱷᱟᱜᱚᱞᱯᱩᱨ ᱡᱮᱞᱟ ᱨᱮ ᱡᱟᱱᱟᱢ ᱞᱮᱱᱟᱭ ᱛᱤᱞᱠᱟᱹ ᱢᱟᱹᱡᱷᱤ᱾ ᱫᱮᱥᱮ ᱛᱤᱞᱠᱟᱹ ᱵᱮᱨᱮᱫ ᱢᱮ, ᱢᱟᱥᱮ ᱛᱤᱞᱠᱟᱹ ᱠᱚᱭᱚᱜ ᱢᱮ᱾ ᱡᱟᱱᱟᱢ ᱫᱤᱥᱚᱢ ᱫᱚ ᱤᱝᱨᱮᱡᱽ ᱟᱹᱭᱫᱷᱟᱹᱨ, ᱵᱷᱟᱜᱚᱞᱯᱩᱨ ᱡᱮᱞᱟ ᱫᱚᱠᱚ ᱫᱚᱠᱷᱚᱞ ᱠᱮᱫ ᱫᱚ᱾ ᱵᱷᱟᱜᱚᱞᱯᱩᱨ ᱡᱮᱞᱟ ᱫᱚᱠᱚ ᱫᱚᱠᱷᱚᱞ ᱠᱮᱫ ᱫᱚ᱾ ᱨᱚᱰᱚᱡ ᱠᱚᱪᱞᱚᱱ ᱵᱟᱪᱚᱱ ᱡᱟᱦᱟᱣ, ᱛᱮᱨᱟᱝ ᱠᱮᱫᱟᱢ ᱛᱩᱛᱩᱭ ᱥᱟᱨ ᱫᱚ᱾ ᱡᱷᱤᱞᱤᱢᱤᱞᱤ ᱥᱟᱦᱮᱵ ᱛᱤᱞᱠᱟᱹᱢ ᱠᱩᱧ ᱵᱷᱤᱸᱫᱟᱹᱲ ᱠᱮᱫᱟ᱾ ᱡᱷᱤᱞᱤᱢᱤᱞᱤ ᱥᱟᱦᱮᱵ ᱛᱤᱞᱠᱟᱹᱢ ᱠᱩᱧ ᱵᱷᱤᱸᱫᱟᱹᱲ ᱠᱮᱫᱟ᱾ ᱡᱮᱣᱮᱫ ᱡᱤᱣᱤ ᱱᱟᱥᱟᱣᱮᱱ ᱛᱟᱢ ᱤᱝᱨᱮᱡᱽ ᱠᱚᱣᱟᱜ ᱛᱤ ᱛᱮ, ᱟᱞᱮ ᱛᱟᱞᱟ ᱨᱮ ᱫᱟᱫᱩ ᱛᱤᱞᱠᱟᱹ ᱡᱮᱣᱮᱫ ᱜᱮᱢ ᱛᱟᱦᱮᱱ᱾ ᱵᱤᱨ ᱵᱟᱹᱱᱴᱟᱹ ᱧᱩᱛᱩᱢ ᱛᱤᱞᱠᱟᱹ ᱵᱟᱞᱮ ᱦᱤᱲᱤᱧ᱾ ᱟᱵᱨᱤᱛᱤ, ᱟᱹᱫᱤᱵᱟᱹᱥᱤ ᱵᱷᱟᱥᱟᱭ ᱚᱱᱚᱬᱦᱮ᱾ ᱚᱱᱚᱬᱦᱮ ᱨᱮᱱᱟᱜ ᱧᱩᱛᱩᱢ ᱦᱩᱞ ᱢᱟᱦᱟ ᱩᱭᱦᱟᱹᱨ ᱛᱮ᱾ ᱚᱱᱚᱬᱦᱮ ᱨᱮᱱᱟᱜ ᱧᱩᱛᱩᱢ ᱦᱩᱞ ᱢᱟᱦᱟ ᱩᱭᱦᱟᱹᱨ ᱛᱮ᱾ ᱱᱚᱣᱟ ᱫᱚ ᱤᱧᱟᱹᱜ ᱵᱮᱱᱟᱣ ᱫᱚ ᱵᱟᱝ, ᱵᱮᱱᱟᱣ ᱠᱟᱫᱟᱭ ᱩᱯᱮᱱ ᱠᱤᱥᱠᱩ᱾ ᱢᱟᱹᱦᱤᱛ 30 ᱡᱩᱱ, 1805 ᱥᱟᱞ, ᱵᱷᱚᱜᱽᱱᱟᱰᱤᱦᱤ ᱠᱩᱞᱦᱤ ᱢᱩᱪᱟᱹᱫ ᱨᱮ ᱨᱟᱢᱲᱟ ᱟᱨ ᱪᱟᱹᱦᱟᱹᱲᱤ ᱞᱮᱱᱟ ᱢᱮᱞᱟᱱ ᱰᱷᱤᱯ ᱨᱮ ᱟᱥᱟᱲ ᱵᱚᱸᱜᱟ ᱨᱮᱱᱟᱜ ᱨᱟᱱ ᱦᱟᱲᱵᱤ ᱩᱰᱩᱠ ᱢᱟᱞᱟᱜ ᱠᱟᱱᱟ ᱥᱮᱨᱢᱟ ᱪᱚᱴ ᱨᱮ᱾ ᱜᱷᱟᱱᱮ ᱜᱷᱟᱱᱮ ᱪᱮᱬᱮ ᱜᱩᱲᱫᱟᱹ ᱞᱮᱠᱟ ᱯᱤᱰᱟᱹᱣ ᱠᱚᱣᱟ ᱥᱟᱰᱮᱭᱟᱛᱮ ᱪᱟᱞ ᱪᱷᱟᱲᱟᱣ ᱫᱟᱭ ᱥᱮᱨᱢᱟ ᱨᱮ ᱧᱤᱨ᱾ ᱱᱤᱛ ᱜᱮ ᱡᱟᱹᱱᱤᱡ ᱛᱚᱣᱟ ᱫᱷᱟᱹᱨᱛᱤ ᱵᱟᱨ ᱦᱟᱹᱴᱤᱧ ᱜᱚᱫ ᱠᱟᱜᱼᱟᱭ᱾ ᱥᱟᱺᱜᱤᱧ ᱨᱮ ᱧᱮᱞᱚᱜ ᱠᱟᱱᱟ ᱵᱟᱨᱦᱟᱴ ᱵᱟᱡᱟᱨ ᱧᱩᱛᱟᱹᱛ ᱛᱮ ᱰᱷᱩᱞᱟᱹᱣ ᱠᱟᱱᱟ᱾ ᱵᱮᱯᱟᱨᱤ ᱟᱨ ᱢᱚᱦᱟᱡᱚᱱ ᱠᱚ ᱜᱚᱫᱤᱭᱟ ᱨᱮ ᱫᱩᱲᱩᱵ ᱠᱟᱛᱮ ᱞᱮᱠᱷᱟ ᱡᱩᱠᱷᱤ ᱛᱟᱠᱚ ᱠᱚ ᱫᱤᱱᱟᱹᱢ ᱨᱮᱱᱟᱜ ᱠᱤᱨᱤᱧ ᱟᱹᱠᱷᱨᱤᱧ᱾ ᱛᱷᱟᱱᱟ ᱠᱷᱚᱱ ᱫᱟᱨᱚᱜᱟ ᱦᱚᱞᱮ ᱜᱚᱞᱯᱟ ᱵᱷᱚᱜᱽᱱᱟᱰᱤᱦᱤ ᱨᱮ ᱥᱟᱱᱛᱟᱲ ᱠᱚ ᱡᱟᱣᱨᱟ ᱠᱟᱱᱟ ᱥᱤᱫᱩ ᱠᱟᱹᱱᱦᱩᱣᱟᱜ ᱦᱚᱦᱚ ᱛᱮ᱾ ᱚᱠᱚᱭ ᱵᱟᱲᱟᱭ ᱪᱮᱫ ᱦᱩᱭᱩᱜᱼᱟ? 2 ᱵᱟᱡᱮ ᱦᱚᱯᱚᱱ ᱥᱤᱫᱩ ᱠᱟᱹᱱᱦᱩ ᱵᱮᱲᱟ ᱪᱟᱵᱟ ᱠᱟᱱᱟ ᱠᱤᱱ, ᱠᱟᱛᱷᱟ ᱨᱮᱠᱤᱱ ᱵᱟᱹᱭ᱾ ᱫᱤᱠᱩ ᱯᱩᱥᱤ ᱵᱮᱯᱟᱨᱤ ᱢᱟᱦᱟᱡᱚᱱ ᱥᱟᱱᱟᱢ ᱜᱮ ᱟᱲᱟᱜ ᱠᱚ ᱠᱤᱱ ᱠᱚᱭᱚᱜ ᱟᱠᱚ᱾ ᱠᱟᱹᱱᱦᱩ ᱢᱟᱛᱚ ᱯᱟᱛᱲᱟ ᱜᱮᱛᱟᱭ, ᱠᱟᱹᱵᱷᱤ ᱜᱮ ᱜᱚᱜ ᱠᱟᱜᱼᱟᱭ ᱥᱚᱵ ᱥᱚᱢᱚᱭ, ᱫᱟᱨᱚᱜᱟ ᱦᱚᱸ ᱵᱟᱭ ᱵᱚᱛᱚᱨᱟ᱾ ᱛᱷᱚᱲᱟ ᱫᱤᱱ ᱢᱟᱲᱟᱝ ᱠᱷᱚᱱ ᱜᱮ ᱥᱟᱱᱛᱟᱲ ᱫᱚ ᱵᱟᱠᱚ ᱵᱩᱡᱩᱜ ᱠᱟᱱᱟ᱾ ᱫᱟᱨᱚᱜᱟ ᱠᱷᱚᱵᱚᱨᱮ ᱠᱷᱳᱞ ᱠᱟᱫᱟ, ᱥᱤᱣᱲᱤ ᱟᱨ ᱨᱟᱢᱯᱩᱨ ᱠᱷᱚᱱ ᱯᱷᱳᱡᱽ ᱠᱚ ᱦᱤᱡᱩᱜ ᱠᱟᱱᱟ ᱵᱷᱚᱜᱽᱱᱟᱰᱤᱦᱤ ᱵᱟᱲᱜᱮ ᱨᱮ᱾ ᱵᱚᱛᱚᱨ ᱨᱮᱱᱟᱜ ᱪᱮᱫ ᱦᱚᱸ ᱵᱟᱹᱱᱩᱜᱼᱟ᱾ ᱪᱮᱴᱟ ᱡᱩᱞ ᱞᱮᱠᱟᱱ ᱜᱮ ᱜᱟᱱᱴᱟᱣ ᱚᱪᱚᱱᱟ᱾ ᱵᱚᱭᱦᱟ ᱠᱚ, ᱟᱹᱰᱤ ᱱᱟᱦᱟᱪᱟᱨ ᱵᱚᱱ ᱦᱟᱛᱟᱣ ᱟᱠᱟᱫᱟ᱾ ᱦᱟᱥᱟ, ᱵᱷᱤᱴᱟᱹ, ᱰᱤᱸᱰᱟᱹ ᱥᱟᱱᱟᱢ ᱪᱟᱞᱟᱣ ᱟᱠᱟᱱ ᱛᱟᱵᱚᱱᱟ᱾ ᱠᱩᱞ ᱛᱟᱹᱨᱩᱵ ᱥᱚᱸᱜᱮ ᱞᱟᱹᱲᱦᱟᱹᱭ ᱠᱟᱛᱮ, ᱵᱤᱨ ᱵᱩᱨᱩ ᱢᱟᱜ ᱥᱟᱯᱷᱟ ᱠᱟᱛᱮ, ᱟᱛᱳ ᱰᱤᱸᱰᱟᱹ ᱛᱚᱞ ᱠᱟᱛᱮ, ᱡᱟᱦᱟᱸ ᱦᱟᱥᱟ ᱵᱚᱱ ᱦᱟᱹᱥᱤᱞ ᱠᱮᱫᱟ, ᱚᱱᱟ ᱚᱠᱟᱭᱮᱱᱟ? ᱫᱟᱨᱚᱜᱟ, ᱯᱩᱞᱤᱥ, ᱫᱤᱥᱚᱢ ᱨᱮ ᱨᱟᱡᱽ ᱥᱚᱨᱠᱟᱨ ᱥᱟᱱᱟᱢ ᱠᱚ ᱢᱤᱫ ᱟᱠᱟᱱᱟ᱾ ᱨᱮᱞ ᱞᱟᱭᱤᱱ ᱦᱚᱸ ᱴᱤᱠᱟᱹ ᱵᱟᱝ ᱫᱚᱦᱚ, ᱟᱵᱚᱨᱮᱱ ᱠᱚ ᱥᱤᱢ ᱢᱮᱨᱚᱢ ᱠᱚ ᱨᱮᱡ ᱤᱫᱤᱜ ᱠᱟᱱᱟ᱾ ᱮᱢᱚᱱᱠᱤ ᱟᱵᱚᱨᱮᱱ ᱛᱤᱨᱞᱟᱹ ᱦᱚᱯᱚᱱ ᱠᱚ ᱟᱹᱛᱠᱤᱨ ᱠᱚᱣᱟ᱾ ᱪᱮᱫ ᱵᱚᱱ ᱪᱤᱠᱟᱹᱭᱟ? ᱚᱠᱟ ᱛᱮᱵᱚᱱ ᱪᱟᱞᱟᱜᱼᱟ? ᱨᱤᱢᱤᱞ ᱦᱩᱲᱦᱩᱲᱟᱹᱣ ᱠᱮᱫ ᱠᱷᱟᱱ ᱟᱸᱡᱚᱢᱮᱱᱟ, ᱦᱩᱞ, ᱦᱩᱞ, ᱦᱩᱞ᱾ ᱯᱷᱩᱨᱜᱟᱹᱞ, ᱯᱷᱩᱨᱜᱟᱹᱞ ᱢᱟᱱᱮ ᱥᱟᱫᱷᱤᱱᱛᱟ᱾ ᱵᱷᱟᱨᱚᱛ ᱨᱮ ᱩᱱ ᱫᱚ ᱤᱝᱨᱮᱡᱽ ᱟᱢᱚᱞ 200 ᱵᱚᱪᱷᱚᱨ ᱞᱮᱠᱟ ᱛᱟᱦᱮᱸ ᱠᱟᱱᱟ ᱫᱚᱠᱷᱚᱞ᱾ ᱵᱷᱟᱨᱚᱛ ᱨᱮᱱᱟᱜ ᱫᱷᱚᱱ ᱠᱚ ᱥᱤᱵᱚᱲ, ᱢᱟᱱ ᱠᱚ ᱫᱚᱵᱚᱲ, ᱦᱟᱱᱮ ᱠᱚ ᱪᱚᱠᱚᱡ, ᱦᱟᱱᱮ ᱠᱚ ᱪᱚᱠᱚᱡ, ᱦᱟᱱᱮ ᱠᱚ ᱨᱟᱹᱯᱩᱫ᱾ ᱵᱮᱥᱤᱭᱟᱜ ᱠᱚ ᱠᱷᱟᱡᱽᱱᱟ, ᱫᱟᱞᱟᱞᱟᱜ ᱜᱮ ᱨᱟᱡᱽ ᱢᱟ, ᱵᱟᱢ ᱮᱢ ᱫᱟᱲᱮᱭᱟᱜ ᱠᱷᱟᱱ ᱡᱚᱢ ᱦᱩᱭᱩᱜ ᱛᱟᱢᱟ ᱫᱟᱞᱢᱟ᱾ ᱱᱩᱱᱟᱹᱜ ᱠᱟᱛᱮ ᱦᱚᱸ ᱵᱟᱹᱭᱨᱤ ᱵᱟᱝ ᱠᱚ ᱟᱨ ᱯᱚᱨᱚᱵᱽ ᱤᱫᱤᱭᱟ ᱠᱚ ᱦᱟᱭ ᱡᱚᱛᱚ ᱡᱤᱱᱤᱥ ᱡᱚᱲᱟ᱾ ᱦᱟᱹᱴᱤᱧ ᱮᱢ ᱵᱚᱸᱜᱟ ᱠᱟᱛᱮ ᱢᱟᱱᱟᱢᱮ ᱠᱷᱟᱲᱟ, ᱠᱟᱢᱥᱟᱣ ᱦᱮᱡ ᱠᱟᱛᱮ ᱯᱟᱛᱲᱟ ᱠᱚ ᱚᱲᱟᱜ᱾ ᱩᱱᱟᱹᱜ ᱜᱮ ᱥᱟᱦᱟ? ᱵᱟᱝ, ᱵᱟᱝ, ᱵᱟᱝ᱾ ᱦᱩᱞ, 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 ᱟᱸᱡᱚᱢ ᱮᱱᱟ ᱞᱟᱹᱲᱦᱟᱹᱭ ᱟᱲᱟᱝ᱾ ᱦᱩᱞ ᱠᱚ ᱥᱟᱢᱟᱝ ᱱᱮᱛᱟᱡᱤ ᱵᱷᱚᱜᱚᱛ, ᱠᱷᱩᱫᱤᱨᱟᱢ, ᱵᱤᱨᱥᱟᱹ, ᱛᱤᱞᱠᱟᱹ, ᱥᱤᱫᱩ ᱠᱟᱹᱱᱦᱩ, ᱪᱟᱸᱫᱽ ᱵᱷᱳᱭᱨᱳᱵ ᱥᱟᱱᱟᱢ ᱟᱨᱦᱚᱸ ᱛᱤᱱᱟᱹᱜ ᱵᱤᱨ ᱞᱟᱦᱟᱭᱮᱱᱟ ᱠᱚ ᱵᱤᱨ ᱵᱤᱨ᱾ ᱵᱷᱟᱨᱚᱛ ᱟᱭᱳᱭ ᱨᱟᱜᱟ, ᱡᱟᱜ ᱠᱚ ᱛᱟᱦᱮᱱ ᱛᱤᱨ᱾ ᱛᱤᱱᱟᱹᱜ ᱪᱟᱞᱟᱣᱱᱟ ᱡᱤᱣᱤ, ᱟᱹᱛᱩᱭᱮᱱᱟ ᱢᱟᱭᱟᱢ᱾ ᱛᱚᱵᱮ ᱛᱚᱠᱚ ᱫᱟᱹᱲ ᱮᱱᱟ ᱠᱚ ᱤᱝᱨᱮᱡᱽ ᱛᱟᱭᱟᱱ᱾ ᱱᱚᱣᱟ ᱫᱤᱥᱚᱢ ᱯᱷᱩᱨᱜᱟᱹᱞ ᱮᱱᱟ, ᱧᱟᱢᱮ ᱞᱟᱹᱜᱤᱫ ᱡᱚᱛᱚ᱾ ᱨᱮᱸᱜᱮᱡ ᱠᱚ ᱞᱟᱡ ᱮᱠᱮᱱ ᱥᱟᱰᱮ, ᱜᱟᱵᱮ ᱫᱚ ᱠᱤᱥᱟᱹᱬ ᱢᱚᱛᱚ᱾ ᱱᱤᱛ ᱦᱚᱸ ᱫᱮᱞᱟ, ᱚᱠᱛᱚ ᱥᱟᱶ ᱢᱮ ᱢᱟᱭᱟᱢ ᱟᱜᱟᱨ, ᱫᱤᱥᱚᱢ ᱛᱟᱞᱟᱨᱮ ᱟᱹᱜᱩᱭ ᱢᱮ ᱥᱟᱹᱨᱤᱭᱟᱱ ᱩᱫᱟᱹᱭ᱾ ᱱᱚᱰᱮ ᱤᱧ ᱢᱮᱱᱫᱟ ᱡᱚᱦᱟᱨ᱾ ᱟᱨ ᱥᱟᱱᱟᱢ ᱠᱚ ᱚᱨᱩᱯ ᱪᱚᱠᱨᱚᱵᱚᱨᱛᱤ, ᱢᱟᱱᱚᱛᱟᱱ ᱢᱩᱠᱷᱭᱚᱢᱚᱱᱛᱨᱤ ᱡᱷᱟᱲᱠᱷᱚᱸᱰ ᱨᱤᱱᱤᱡ ᱟᱹᱰᱤ ᱟᱹᱰᱤ ᱥᱟᱨᱦᱟᱣ, ᱟᱹᱰᱤ ᱟᱹᱰᱤ ᱡᱚᱦᱟᱨ᱾